বল, বল। বল, বল। আরজি কর ঘটনার সঙ্গে অভিযুক্তদের অবিলম্বে দৃষ্টান্তমূলক শাস্তি চাই। ওই তথ্য প্রমাণ লোপাট করে কার স্বার্থে ᱠᱳᱞᱠᱟᱛᱟ ᱟᱨᱡᱤ ᱠᱚᱨ ᱦᱟᱥᱯᱟᱛᱟᱞ ᱨᱮ ᱡᱟᱦᱟᱸ ᱛᱤᱨᱞᱟᱹ ᱱᱤᱨᱡᱟᱛᱚᱱ ᱠᱟᱛᱮ ᱠᱚ ᱜᱚᱡ ᱠᱟᱫᱮ, ᱡᱟᱦᱟᱸ ᱫᱚ ᱨᱮᱯ ᱦᱚᱸ ᱢᱮᱱ ᱜᱟᱱᱚᱜᱼᱟ, ᱚᱱᱟ ᱞᱟᱹᱜᱤᱫ ᱛᱮᱯᱮ ᱧᱮᱞ ᱠᱮᱫᱟ ᱫᱤᱠᱩ, ᱱᱤᱭᱟᱹ ᱟᱵᱚ ᱳᱭᱮᱥᱴ ᱵᱮᱝᱜᱚᱞ ᱨᱮ ᱵᱤᱵᱷᱤᱱᱱᱚ ᱨᱟᱡᱽᱱᱳᱭᱛᱤᱠ ᱥᱚᱝᱜᱚᱴᱷᱚᱱ, ᱚᱨᱟᱡᱽᱱᱳᱭᱛᱤᱠ ᱥᱚᱝᱜᱚᱴᱷᱚᱱ ᱥᱮ ᱥᱟᱢᱟᱡᱤᱠ ᱦᱚᱲ ᱠᱚᱦᱚᱸ, ᱡᱟᱦᱟᱸᱭ ᱫᱚ ᱥᱚᱢᱟᱡᱽ ᱨᱮᱱ ᱵᱤᱵᱷᱤᱱᱱᱚ ᱠᱷᱮᱛᱨᱚ ᱨᱮᱱ ᱦᱚᱲ, ᱩᱱᱠᱩ ᱦᱚᱸᱠᱚ ᱯᱨᱚᱛᱤᱵᱟᱫ ᱫᱟ ᱱᱤᱛ ᱦᱚᱸ᱾ ᱛᱮᱦᱮᱧ ᱦᱤᱡᱩᱜ ᱥᱚᱢᱚᱭ ᱤᱧ ᱧᱮᱞᱮᱫ ᱠᱟᱱ ᱛᱟᱦᱮᱱᱟ, SUSI ᱟᱜ ᱢᱤᱫᱴᱮᱱ ᱢᱤᱪᱷᱤᱞ ᱪᱟᱞᱟᱜ ᱠᱟᱱ ᱛᱟᱦᱮᱱᱟ, ᱡᱟᱦᱟᱸ ᱫᱚ ᱩᱱᱠᱩ ᱛᱮᱦᱮᱧ ᱵᱚᱱᱫ ᱠᱚ ᱦᱚᱦᱚ ᱠᱟᱫᱟ᱾ ᱡᱩᱫᱤᱭᱳ ᱚᱱᱟ ᱵᱚᱱᱫ ᱫᱚ ᱫᱚᱠᱟᱱ ᱵᱟᱡᱟᱨ ᱠᱚᱫᱚ ᱡᱚᱛᱚ ᱜᱮ ᱪᱟᱞᱟᱜ ᱠᱟᱱᱟ, ᱜᱟᱹᱰᱤ ᱜᱷᱚᱲᱟ ᱡᱚᱛᱚ ᱜᱮ ᱪᱟᱞᱟᱜ ᱠᱟᱱᱟ, ᱢᱮᱱᱠᱷᱟᱱ ᱛᱮᱦᱮᱧ ᱩᱱᱠᱩ ᱰᱟᱦᱟᱨ ᱨᱮᱠᱚ ᱢᱤᱪᱷᱤᱞ ᱫᱟᱠᱚ, ᱯᱨᱚᱛᱤᱵᱟᱫ ᱫᱟᱠᱚ᱾ ᱢᱮᱱ ᱠᱟᱛᱷᱟ ᱦᱩᱭᱩᱜ ᱠᱟᱱᱟ, ᱚᱱᱟ ᱫᱚ ᱡᱚᱛᱚ ᱦᱚᱲ ᱜᱮ ᱯᱨᱚᱛᱤᱵᱟᱫ ᱩᱪᱤᱛ ᱛᱟᱵᱚᱱ, ᱟᱵᱚ ᱠᱚᱦᱚᱸ᱾ ᱢᱮᱱᱠᱷᱟᱱ ᱱᱚᱰᱮ ᱟᱨ ᱢᱤᱫᱴᱮᱱ ᱠᱟᱛᱷᱟ ᱦᱩᱭᱩᱜ ᱠᱟᱱᱟ, ᱡᱟᱦᱟᱸᱭᱟᱜ ᱟᱨᱡᱤ ᱠᱚᱨ ᱦᱚᱥᱯᱤᱴᱟᱞ ᱨᱮ ᱡᱟᱦᱟᱸᱭ ᱛᱤᱨᱞᱟᱹ ᱰᱟᱠᱛᱟᱨ ᱠᱚ ᱤᱭᱟᱹ ᱠᱟᱫᱮ, ᱴᱨᱮᱱᱤ ᱰᱟᱠᱛᱟᱨ, ᱱᱤᱨᱡᱟᱛᱚᱱ ᱠᱟᱛᱮ ᱠᱚ ᱜᱚᱡ ᱠᱟᱫᱮ, ᱚᱱᱟ ᱨᱮᱫᱚ ᱚᱠᱚᱭ ᱜᱮ ᱵᱟᱠᱚ ᱥᱟᱯᱲᱟᱜ, ᱡᱚᱛᱚ ᱦᱚᱲ ᱜᱮᱠᱚ ᱵᱤᱨᱳᱫᱷ ᱛᱟᱭᱟ, ᱥᱮ ᱩᱱᱠᱩ ᱡᱟᱦᱟᱸᱭ ᱠᱚ ᱦᱟᱸᱜ ᱚᱯᱚᱨᱟᱫᱷᱤ ᱦᱮᱱᱟᱜ ᱠᱚᱣᱟ, ᱩᱱᱠᱩ ᱡᱚᱛᱚ ᱦᱚᱲ ᱜᱮ ᱥᱟᱥᱛᱤ ᱥᱮ ᱠᱚᱴᱷᱳᱨᱛᱚᱢᱚ ᱥᱟᱥᱛᱤ ᱦᱩᱭᱩᱜ ᱩᱪᱤᱛ ᱠᱟᱱᱟ᱾ ᱠᱤᱱᱛᱩ ᱯᱟᱥᱟᱯᱟᱥᱤ ᱟᱨ ᱢᱤᱫᱴᱮᱱ ᱡᱤᱱᱤᱥ ᱟᱵᱚ ᱵᱟᱰᱟᱭ ᱦᱩᱭᱩᱜ ᱛᱟᱵᱚᱱᱟ, ᱡᱟᱦᱟᱸ ᱫᱚ ᱦᱩᱭᱩᱜ ᱠᱟᱱᱟ ᱯᱩᱨᱵᱚ ᱵᱚᱨᱫᱷᱚᱢᱟᱱ ᱨᱮ ᱚᱱᱠᱟ ᱜᱮ ᱠᱤᱱᱛᱩ 14 ᱛᱟᱹᱨᱤᱠᱷ ᱢᱤᱫᱴᱮᱱ ᱛᱤᱨᱞᱟᱹ, ᱟᱵᱚ ᱥᱟᱱᱛᱟᱲ ᱛᱤᱨᱞᱟᱹ ᱦᱚᱯᱚᱱ, ᱡᱟᱦᱟᱸᱭ ᱫᱚ ᱩᱱᱤ ᱦᱚᱸ ᱠᱤᱱᱛᱩ ᱱᱟᱨᱥ ᱠᱟᱱᱟᱭ, ᱩᱱᱤ ᱦᱚᱸ ᱠᱤᱱᱛᱩ ᱥᱤᱠᱠᱷᱤᱛᱚ ᱠᱩᱲᱤ ᱜᱤᱫᱽᱨᱟᱹ ᱠᱟᱱ ᱛᱟᱵᱚᱱᱟᱭ, ᱡᱟᱦᱟᱸᱭ ᱫᱚ ᱫᱚᱨᱥᱚᱱ ᱞᱤᱭᱮ ᱯᱟᱲᱦᱟᱣ ᱠᱟᱱ ᱛᱟᱵᱚᱱᱟ, ᱠᱤᱱᱛᱩ ᱱᱟᱨᱥ ᱠᱟᱛᱮ, ᱱᱟᱨᱥ ᱠᱟᱱᱟᱭ ᱩᱱᱤ, ᱠᱚᱭᱫᱤᱱ ᱯᱚᱨ ᱜᱮ ᱦᱚᱭᱛᱳ ᱰᱟᱠᱛᱟᱨᱤ, ᱱᱟᱨᱥᱤᱝ ᱮ ᱡᱚᱭᱮᱱ ᱜᱮᱭᱟᱭ ᱡᱟᱦᱟᱱᱟᱜ ᱢᱤᱫᱴᱮᱱ ᱦᱟᱥᱯᱟᱛᱟᱞ ᱨᱮ ᱠᱤᱝᱵᱟ ᱱᱟᱨᱥᱤᱝ ᱦᱳᱢ ᱨᱮ᱾ ᱩᱱᱤ ᱛᱤᱨᱞᱟᱹ ᱦᱚᱸ ᱥᱮᱢ ᱴᱩ ᱥᱮᱢ ᱚᱱᱠᱟ ᱜᱮ ᱨᱮᱯ ᱠᱟᱛᱮ, ᱚᱱᱟ ᱦᱚᱸ ᱟᱹᱭᱩᱵ 8ᱴᱟᱨ ᱢᱚᱫᱽᱫᱷᱮ ᱜᱚᱡ ᱠᱟᱛᱮ, ᱦᱚᱴᱚᱜ ᱜᱮᱫ ᱠᱟᱛᱮ ᱰᱟᱦᱟᱨ ᱨᱮᱠᱚ ᱜᱤᱰᱤ ᱠᱟᱫᱮᱭᱟ᱾ ᱱᱤᱭᱟᱹ ᱞᱟᱹᱜᱤᱫ ᱛᱮ ᱠᱤᱱᱛᱩ ᱩᱱᱠᱩ ᱡᱟᱦᱟᱸᱭ ᱠᱚ ᱦᱟᱸᱜ ᱮᱴᱟᱜ ᱡᱟᱹᱛ ᱠᱚ ᱥᱮ ᱪᱷᱟᱹᱛᱤᱠ ᱠᱚ, ᱡᱮᱱᱟᱨᱮᱞ ᱠᱟᱥᱴ ᱠᱚ ᱥᱮ ᱱᱩᱠᱩ ᱦᱟᱸᱜ ᱡᱟᱦᱟᱸᱭ ᱥᱳ ᱠᱚᱞᱰ ᱵᱟᱵᱲᱮ ᱠᱚ, ᱢᱤᱫ ᱠᱟᱛᱷᱟ ᱦᱚᱸ ᱠᱤᱱᱛᱩ ᱠᱷᱚᱵᱚᱨ ᱠᱟᱜᱚᱡᱽ ᱨᱮ ᱵᱟᱠᱚ ᱚᱞ ᱞᱮᱫᱟ, ᱢᱤᱫ ᱞᱟᱭᱤᱱ ᱦᱚᱸ ᱠᱤᱱᱛᱩ ᱵᱟᱝ ᱠᱚ ᱚᱞ ᱞᱮᱫᱟ᱾ ᱟᱨ ᱦᱟᱹᱱᱤ ᱠᱩᱲᱤ ᱠᱷᱮᱛᱨᱮ ᱠᱷᱟᱡ, ᱡᱟᱦᱟᱸᱭ ᱵᱟᱵᱲᱮ ᱠᱩᱲᱤ, ᱩᱱᱤ ᱠᱷᱮᱛᱨᱮ ᱠᱷᱟᱡ ᱯᱨᱚᱛᱤᱫᱤᱱ ᱞᱮᱠᱟ ᱠᱚ ᱚᱱᱟ ᱠᱚ ᱮᱠᱫᱚᱢ 24 ᱜᱷᱚᱱᱴᱟ ᱚᱱᱟ ᱠᱚ ᱪᱟᱞᱟᱣ ᱠᱟᱫᱟ ᱢᱮᱱ ᱥᱴᱨᱤᱢ ᱢᱤᱰᱤᱭᱟ ᱨᱮ, ᱡᱮ ᱠᱳᱱᱳ ᱠᱷᱚᱵᱚᱨ ᱠᱟᱜᱚᱡᱽ ᱨᱮᱯᱮ ᱧᱮᱞ, ᱞᱟᱜᱟᱛᱟᱨ ᱚᱱᱟ ᱞᱤᱭᱮ ᱰᱤᱵᱮᱴ ᱠᱚ ᱠᱚᱨᱟᱣ ᱠᱟᱫᱟ᱾ ᱢᱮᱱᱠᱷᱟᱱ ᱱᱩᱭ ᱫᱚ ᱟᱹᱫᱤᱵᱟᱹᱥᱤ ᱠᱟᱱᱛᱮᱭ ᱱᱩᱭ ᱛᱤᱨᱞᱟᱹ ᱦᱚᱯᱚᱱ ᱞᱟᱹᱜᱤᱫ ᱫᱚ ᱵᱟᱝ ᱠᱚ ᱯᱨᱚᱛᱤᱵᱟᱫᱟ᱾ ᱱᱚᱰᱮ ᱢᱤᱫᱴᱮᱱ ᱠᱟᱛᱷᱟ ᱪᱤᱱᱛᱟᱹ ᱦᱩᱭᱩᱜ ᱛᱟᱵᱚᱱᱟ ᱟᱵᱚ᱾ ᱟᱵᱚ ᱠᱚᱦᱚᱸ ᱠᱤᱱᱛᱩ ᱱᱩᱠᱩ ᱦᱟᱸᱜ ᱡᱟᱦᱟᱸᱭ ᱥᱳ ᱠᱚᱞᱰ ᱞᱟᱹᱴᱩ ᱡᱟᱹᱛ ᱵᱚᱱ ᱢᱮᱛᱟ ᱠᱚ, ᱩᱱᱠᱩᱣᱟᱜ ᱯᱨᱚᱛᱤᱵᱟᱫ ᱨᱮᱵᱚᱱ ᱥᱮᱞᱮᱫᱚᱜ ᱠᱟᱱᱟ᱾ ᱩᱱᱠᱩᱣᱟᱜ ᱱᱚᱜᱼᱚ ᱱᱚᱝᱠᱟ ᱠᱚ ᱡᱩᱫᱤ ᱱᱟᱥᱮᱱᱟᱜ ᱠᱚ ᱤᱭᱟᱹ ᱦᱚᱪᱚ ᱞᱮᱱ ᱛᱟᱠᱚ ᱠᱷᱟᱡ, ᱱᱟᱥᱮᱱᱟᱜ ᱫᱚ ᱪᱮᱫ, ᱱᱚᱝᱠᱟ ᱡᱩᱫᱤ ᱟᱵᱚᱨᱮᱱ ᱛᱤᱨᱞᱟᱹ ᱞᱮᱠᱟᱜᱮ ᱩᱱᱠᱩ ᱦᱚᱸᱠᱚ ᱱᱟᱦᱟᱪᱟᱨ ᱠᱟᱛᱮ ᱜᱚᱡ ᱦᱚᱪᱚ ᱞᱮᱱᱠᱷᱟᱱ, ᱚᱱᱟ ᱞᱟᱹᱜᱤᱫ ᱛᱮ ᱜᱚᱴᱟ ᱫᱤᱥᱚᱢ ᱨᱮ ᱛᱳᱲᱯᱟᱲ ᱯᱟᱲᱟᱜᱼᱟ᱾ ᱢᱮᱱᱠᱷᱟᱱ ᱟᱵᱚᱨᱮᱱ ᱛᱤᱨᱞᱟᱹ ᱦᱚᱯᱚᱱ ᱯᱟᱥᱟᱯᱟᱥᱤ ᱜᱮ ᱠᱤᱱᱛᱩ ᱚᱱᱠᱟ ᱥᱮᱢ ᱜᱮᱠᱚ ᱠᱤᱱᱛᱩ ᱠᱚ ᱚᱛᱛᱟᱪᱟᱨ ᱠᱮᱫᱮᱭᱟ, ᱩᱱᱤ ᱦᱚᱸᱠᱚ ᱜᱚᱡ ᱠᱮᱫᱮᱭᱟ, ᱱᱤᱨᱥᱚᱝᱥᱚ ᱵᱷᱟᱵᱮ ᱠᱚ ᱦᱚᱛᱛᱟ ᱠᱮᱫᱮᱭᱟ ᱨᱮᱯ ᱠᱟᱛᱮ᱾ ᱚᱱᱟ ᱞᱟᱹᱜᱤᱫ ᱫᱚ ᱠᱤᱱᱛᱩ ᱚᱠᱚᱭᱟᱜ ᱦᱚᱸ ᱢᱤᱫ ᱯᱷᱚᱴᱟ ᱦᱚᱸ ᱫᱟᱭᱟ ᱵᱟᱝ᱾ ᱥᱮ ᱢᱮᱱ ᱥᱴᱨᱤᱢ ᱢᱤᱰᱤᱭᱟ ᱨᱮ ᱢᱤᱫ ᱠᱟᱛᱷᱟ ᱦᱚᱸ ᱵᱟᱠᱚ ᱨᱚᱲ ᱮᱫᱟ᱾ ᱛᱟᱦᱚᱞᱮ ᱱᱚᱜᱼᱚᱭ ᱡᱮ ᱵᱨᱟᱦᱢᱚᱱᱱᱚᱵᱟᱫᱤ ᱥᱚᱢᱟᱡᱽ, ᱱᱩᱠᱩ ᱦᱤᱱᱫᱩ ᱠᱚᱦᱚᱸ ᱩᱱᱠᱩ ᱠᱚ ᱥᱟᱯᱳᱨᱴ ᱟᱠᱚ ᱠᱟᱱᱟ᱾ ᱱᱩᱠᱩ ᱵᱟᱢᱲᱮ ᱨᱮᱱ ᱮ ᱜᱚᱡ ᱮᱱ ᱠᱷᱟᱡ ᱫᱚ ᱩᱱᱤ ᱫᱚ ᱟᱡ ᱨᱮᱱ ᱫᱚ ᱮᱠᱫᱚᱢ ᱟᱡ ᱨᱮᱱ ᱜᱤᱫᱽᱨᱟᱹ ᱠᱟᱱ ᱛᱟᱭᱟᱭ, ᱢᱮᱱᱠᱷᱟᱱ ᱟᱵᱚᱨᱮᱱ ᱫᱚ ᱜᱤᱫᱽᱨᱟᱹ ᱫᱚ ᱵᱟᱝ ᱠᱟᱱᱟ᱾ ᱱᱩᱭ ᱡᱟᱦᱟᱸᱭ ᱠᱚ ᱜᱚᱡ ᱠᱮᱫᱮ ᱛᱟᱵᱚᱱ ᱯᱩᱨᱵᱚ ᱵᱚᱨᱫᱷᱚᱢᱟᱱ ᱨᱮᱱ, ᱚᱵᱷᱚᱭᱟ ᱜᱮᱵᱚᱱ ᱢᱮᱱᱟ, ᱧᱩᱛᱩᱢ ᱵᱟᱝ ᱪᱷᱟᱹᱴᱭᱟᱹᱨ ᱜᱮ ᱵᱷᱟᱜᱮᱭᱟ, ᱠᱟᱨᱚᱱ ᱱᱩᱭ ᱫᱚ ᱨᱮᱯ ᱮᱱᱰ ᱢᱟᱨᱰᱟᱨ ᱠᱮᱥ ᱠᱟᱱᱟ᱾ ᱱᱚᱝᱠᱟᱱ ᱠᱷᱮᱛᱨᱮ ᱫᱚ ᱚᱠᱚᱭ ᱜᱮ ᱦᱟᱸᱜ ᱯᱩᱨᱟᱹᱯᱩᱨᱤ ᱧᱩᱛᱩᱢ ᱫᱚ ᱵᱟᱠᱚ ᱪᱷᱟᱹᱴᱭᱟᱹᱨ ᱛᱟᱠᱚᱣᱟ, ᱚᱱᱟ ᱫᱚ ᱥᱚᱱᱢᱟᱱ ᱨᱮᱱᱟᱜ ᱦᱚᱸ ᱵᱮᱯᱟᱨ ᱦᱮᱱᱟᱜ ᱟᱠᱟᱫᱟ᱾ ᱟᱫᱚ ᱚᱱᱟᱛᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱥᱳᱥᱟᱞ ᱢᱤᱰᱤᱭᱟ ᱨᱮ ᱡᱟᱦᱟᱸᱭ ᱠᱚ ᱰᱟᱭᱨᱮᱠᱴᱞᱤ ᱩᱱᱤ ᱛᱤᱨᱞᱟᱹ ᱦᱚᱯᱚᱱ ᱡᱟᱦᱟᱸᱭ ᱠᱚ ᱚᱛᱛᱟᱪᱟᱨ ᱠᱟᱛᱮ ᱨᱮᱯ ᱠᱟᱛᱮ ᱠᱚ ᱜᱚᱡ ᱠᱮᱫᱮ, ᱟᱵᱚ ᱥᱟᱱᱛᱟᱲ ᱟᱹᱫᱤᱵᱟᱹᱥᱤ ᱛᱤᱨᱞᱟᱹ ᱠᱩᱲᱤ ᱜᱤᱫᱽᱨᱟᱹ, ᱩᱱᱤᱭᱟᱜ ᱧᱩᱛᱩᱢ ᱫᱚ ᱟᱞᱚᱯᱮ ᱚᱞ ᱛᱟᱭᱟ ᱚᱱᱠᱟ ᱰᱟᱭᱨᱮᱠᱴᱞᱤ ᱫᱚ, ᱠᱟᱨᱚᱱ ᱩᱱᱠᱩ ᱫᱤᱥᱚᱢ ᱨᱮ ᱟᱡ ᱜᱚᱜᱚ ᱟᱡ ᱵᱟᱵᱟ ᱢᱮᱫᱦᱟ ᱵᱟᱠᱚ ᱫᱮᱠᱷᱟᱣ ᱫᱟᱲᱮᱭᱟᱜᱼᱟ᱾ ᱩᱱᱤ ᱫᱚ ᱢᱤᱫᱴᱮᱱ ᱢᱚᱱᱮ ᱵᱷᱤᱛᱨᱤ ᱨᱮ ᱢᱤᱫᱴᱮᱱ ᱟᱜᱷᱟᱛ ᱞᱮᱠᱟ ᱦᱚᱸ ᱦᱩᱭᱩᱜᱼᱟ, ᱪᱷᱟᱯ ᱦᱩᱭᱩᱜᱼᱟ ᱡᱮ ᱡᱟᱦᱟᱸᱭ ᱜᱮᱠᱚ ᱧᱮᱞᱮ ᱡᱮ ᱱᱩᱭ ᱨᱮᱱ ᱜᱤᱫᱽᱨᱟᱹ ᱱᱚᱝᱠᱟ ᱠᱟᱛᱮ ᱠᱚ ᱜᱚᱡ ᱠᱮᱫᱮᱭᱟ, ᱟᱡ ᱦᱚᱸ ᱞᱟᱡᱟᱣ ᱯᱟᱲᱟ ᱜᱮ ᱟᱹᱭᱠᱟᱹᱣᱟ᱾ ᱥᱩᱛᱚᱨᱟᱝ ᱚᱱᱟ ᱠᱚᱫᱚ ᱟᱞᱚᱯᱮ ᱪᱤᱠᱟᱹᱭᱟ, ᱱᱩᱠᱩ ᱵᱟᱵᱲᱮ ᱠᱚ ᱴᱷᱮᱡ ᱠᱷᱚᱡ ᱛᱷᱚᱲᱟ ᱪᱮᱫ ᱯᱮ᱾ ᱩᱱᱠᱩ ᱠᱤᱱᱛᱩ ᱚᱠᱚᱭ ᱜᱮ ᱥᱳᱥᱟᱞ ᱢᱤᱰᱤᱭᱟ ᱨᱮ ᱵᱟᱝ ᱠᱚ ᱚᱞᱮᱫ ᱛᱟᱭᱟ ᱧᱩᱛᱩᱢ ᱥᱮ ᱟᱡ ᱨᱮᱱ ᱯᱚᱨᱤᱵᱟᱨᱟᱜ, ᱢᱮᱱᱠᱷᱟᱱ ᱟᱵᱚ ᱦᱚᱲ ᱦᱚᱯᱚᱱ ᱰᱟᱭᱨᱮᱠᱴᱞᱤ ᱠᱚ ᱚᱞᱮᱫ ᱛᱟᱭᱟ, ᱟᱡ ᱜᱚᱜᱚ ᱟᱡ ᱵᱟᱵᱟ ᱧᱩᱛᱩᱢ ᱦᱚᱸᱠᱚ ᱪᱷᱟᱹᱴᱭᱟᱹᱨ ᱩᱛᱟᱹᱨᱮᱫ ᱛᱟᱭᱟ, ᱱᱩᱠᱩ ᱛᱤᱨᱞᱟᱹᱣᱟᱜ ᱦᱚᱸ ᱵᱟᱠᱚ ᱢᱮᱱ ᱫᱟᱲᱮᱭᱟᱜ ᱠᱟᱱᱟ ᱡᱮ ᱱᱩᱭ ᱫᱚᱭ ᱵᱤᱨᱟᱝᱜᱚᱱᱟ ᱠᱟᱱᱟ ᱥᱮ ᱟᱵᱚᱨᱮᱱ ᱯᱷᱩᱞᱳ ᱡᱷᱟᱱᱚ ᱠᱟᱱᱟᱭ, ᱚᱱᱟ ᱦᱚᱸ ᱵᱟᱝ ᱠᱚ ᱚᱞ ᱮᱫᱟ, ᱥᱮ ᱛᱤᱞᱳᱛᱛᱚᱢᱟ ᱱᱩᱠᱩ ᱥᱳ ᱠᱚᱞᱰ ᱵᱟᱵᱲᱮ ᱪᱮᱫ ᱞᱮᱠᱟ ᱠᱚ ᱞᱟᱹᱭᱫᱟ ᱚᱱᱠᱟ᱾ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱟᱨᱫᱟᱥ ᱛᱟᱦᱮᱱ ᱠᱟᱱᱟ, ᱚᱠᱚᱭ ᱜᱮ ᱟᱞᱚᱯᱮ ᱧᱩᱛᱩᱢ ᱫᱚ ᱟᱞᱚᱯᱮ ᱚᱞ ᱩᱛᱟᱹᱨ ᱛᱟᱠᱚᱣᱟ, ᱥᱮ ᱩᱱᱠᱩ ᱯᱚᱨᱤᱵᱟᱨᱟᱜ ᱫᱚ ᱧᱩᱛᱩᱢ ᱫᱚ ᱟᱞᱚᱯᱮ ᱚᱞ ᱛᱟᱠᱚᱣᱟ᱾ ᱞᱟᱹᱭ ᱠᱚ ᱛᱟᱵᱚᱱ ᱯᱮ ᱡᱚᱛᱚ ᱦᱚᱲ, ᱯᱟᱥᱱᱟᱣ ᱛᱟᱵᱚᱱ ᱯᱮ, ᱠᱤᱱᱛᱩ ᱰᱟᱭᱨᱮᱠᱴ ᱳᱯᱮᱱᱞᱤ ᱫᱚ ᱚᱱᱠᱟ ᱧᱩᱛᱩᱢ ᱫᱚ ᱟᱞᱚᱯᱮ ᱚᱞ ᱛᱟᱠᱚᱣᱟ᱾ ᱡᱟᱦᱟᱸᱭ ᱠᱚ ᱱᱟᱦᱟᱪᱟᱨ ᱱᱚᱝᱠᱟ ᱨᱮᱯ ᱠᱟᱛᱮ ᱠᱚ ᱚᱛᱛᱟᱪᱟᱨ ᱦᱚᱪᱚ ᱠᱟᱱᱟ ᱥᱮ ᱯᱟᱨᱥᱚᱱᱟᱞᱤ ᱦᱚᱭᱛᱳ ᱡᱟᱦᱟᱸᱭ ᱯᱮ ᱵᱟᱲᱟᱭ ᱦᱚᱪᱚ ᱫᱟᱲᱮ ᱠᱚᱣᱟ, ᱚᱱᱟ ᱫᱚ ᱴᱷᱤᱠ ᱜᱮᱭᱟ, ᱢᱮᱱᱠᱷᱟᱱ ᱚᱱᱠᱟ ᱫᱚ ᱵᱟᱝ ᱴᱷᱤᱠ᱾ ᱟᱨ ᱢᱤᱫᱴᱮᱱ ᱠᱟᱛᱷᱟ, ᱦᱚᱸᱜᱼᱚᱭ ᱦᱟᱸᱜ ᱱᱩᱭ ᱦᱟᱸᱜ ᱡᱟᱦᱟᱸᱭ ᱟᱨᱡᱤ ᱠᱚᱨ ᱦᱟᱥᱯᱟᱛᱟᱞ ᱨᱮᱱ ᱛᱤᱨᱞᱟᱹ ᱰᱟᱠᱛᱟᱨ ᱠᱚ ᱨᱮᱯ ᱠᱟᱛᱮ ᱠᱚ ᱜᱚᱡ ᱠᱮᱫᱮ, ᱚᱱᱟ ᱞᱟᱹᱜᱤᱫ ᱛᱮᱫᱚ ᱦᱟᱸᱜ ᱡᱚᱛᱚ ᱜᱚᱴᱟ ᱳᱭᱮᱥᱴ ᱵᱮᱝᱜᱚᱞ ᱨᱮ ᱱᱚᱝᱠᱟ ᱯᱨᱚᱛᱤᱵᱟᱫ ᱪᱟᱞᱟᱜ ᱠᱟᱱᱟ, ᱛᱟᱨᱯᱚᱨ ᱟᱱᱫᱳᱞᱚᱱ ᱪᱟᱞᱟᱜ ᱠᱟᱱᱟ, ᱫᱤᱱ ᱨᱟᱛ ᱪᱟᱞᱟᱜ ᱠᱟᱱᱟ᱾ ᱥᱟᱶᱛᱮ ᱩᱱᱠᱩ ᱠᱚ ᱥᱤᱵᱤᱟᱭ ᱛᱚᱫᱚᱱᱛᱚ ᱠᱚ ᱫᱟᱹᱵᱤᱭᱮᱫᱟ᱾ ᱱᱤᱭᱟᱹ ᱨᱟᱡᱽᱡᱚ ᱨᱮ ᱠᱤᱱᱛᱩ ᱥᱚᱨᱠᱟᱨ ᱦᱮᱱᱟᱜ ᱠᱚᱣᱟ, ᱱᱤᱭᱟᱹ ᱨᱮᱦᱚᱸ ᱰᱤᱯᱟᱨᱴᱢᱮᱱᱴ ᱦᱮᱱᱟᱜ ᱠᱚᱣᱟ, ᱡᱟᱦᱟᱸᱭ ᱫᱚᱠᱚ ᱛᱚᱫᱚᱱᱛᱚ ᱠᱚᱨᱮ ᱰᱤᱯᱟᱨᱴᱢᱮᱱᱴ ᱟᱭᱢᱟ ᱦᱮᱱᱟᱜ ᱠᱚᱣᱟ, ᱡᱮᱢᱚᱱ ᱥᱤᱟᱭᱰᱤ ᱦᱮᱱᱟᱜ ᱠᱚᱣᱟ᱾ ᱩᱱᱠᱩ ᱦᱟᱛ ᱨᱮ ᱠᱤᱱᱛᱩ ᱯᱟᱹᱛᱭᱟᱹᱣ ᱵᱟᱠᱚ ᱫᱚᱦᱚ ᱞᱮᱫᱟ, ᱱᱚᱣᱟ ᱥᱤᱵᱤᱟᱭ ᱨᱮᱠᱚ ᱴᱨᱟᱱᱥᱯᱷᱟᱨ ᱠᱮᱫᱟ ᱟᱱᱫᱳᱞᱚᱱ ᱨᱮᱱᱟᱜ ᱛᱟᱠᱟᱛ ᱛᱮ ᱥᱮ ᱡᱟᱦᱟᱱᱟᱜ ᱜᱮᱯᱮ ᱢᱮᱱ ᱥᱮ ᱡᱟᱦᱟᱸ ᱞᱮᱠᱟ ᱠᱟᱛᱮ ᱜᱮ, ᱪᱮᱫᱟᱜ ᱥᱮ ᱩᱱᱤ ᱫᱚᱭ ᱵᱟᱵᱲᱮ ᱠᱟᱱᱟ᱾ ᱧᱮᱞ ᱯᱮ ᱦᱟᱸᱜ, ᱠᱤᱱᱛᱩ ᱯᱟᱥᱟᱯᱟᱥᱤ ᱦᱚᱸᱜᱼᱚᱭ ᱦᱟᱸᱜ ᱱᱤᱛᱚᱜ ᱯᱩᱨᱵᱚ ᱵᱚᱨᱫᱷᱚᱢᱟᱱ ᱨᱮ ᱡᱟᱦᱟᱸ ᱜᱷᱚᱴᱚᱱᱟ ᱜᱷᱚᱴᱟᱣ ᱟᱠᱟᱱ, ᱚᱱᱟ ᱨᱮᱫᱚ ᱦᱟᱸᱜ ᱠᱳᱱᱳ ᱥᱤᱵᱤᱟᱭ ᱩᱱᱠᱩ ᱦᱟᱸᱜ ᱛᱚᱫᱚᱱᱛᱚ ᱨᱮᱫᱚ ᱵᱟᱝ ᱠᱚ ᱵᱷᱤᱲᱟᱹᱣ ᱠᱚᱣᱟ ᱥᱮ ᱵᱟᱝ ᱠᱚ ᱫᱟᱹᱵᱤᱭᱟ᱾ ᱟᱵᱚᱣᱟᱜ ᱞᱟᱹᱲᱦᱟᱹᱭ ᱨᱮᱫᱚ ᱩᱱᱠᱩ ᱫᱚ ᱵᱟᱭ ᱜᱚᱲᱚ ᱟᱢᱟ ᱛᱤᱥ ᱦᱚᱸ᱾ ᱟᱨ ᱱᱤᱭᱟᱹ ᱨᱮᱫᱚ ᱦᱟᱸᱜ ᱱᱩᱠᱩ ᱯᱩᱞᱤᱥ ᱢᱟᱫᱽᱫᱷᱚᱢ ᱛᱮᱜᱮ ᱡᱮᱱᱚ ᱛᱮᱱᱚ ᱯᱨᱚᱠᱟᱨᱮᱱᱚ ᱠᱚ ᱛᱚᱫᱚᱱᱛᱚ ᱠᱮᱫ ᱜᱮ, ᱟᱹᱣᱲᱤ ᱥᱟᱹᱣᱲᱤ ᱫᱳᱥᱤ ᱫᱚ ᱦᱟᱸᱜ ᱧᱮᱞ ᱠᱚᱣᱟ ᱯᱮ ᱴᱷᱤᱠ ᱦᱟᱸᱜ ᱵᱟᱨᱭᱟ ᱯᱮᱭᱟ ᱮᱴᱟᱜ ᱦᱚᱲ ᱠᱚ ᱥᱟᱵ ᱠᱮᱫ ᱠᱚᱜᱮ᱾ ᱟᱥᱚᱞ ᱫᱳᱥᱤ ᱫᱚ ᱠᱤᱱᱛᱩ ᱥᱟᱡᱟ ᱵᱟᱠᱚ ᱮᱢᱟ ᱠᱚᱣᱟ ᱥᱮ ᱵᱟᱝ ᱠᱚ ᱤᱭᱟᱹ ᱠᱚᱣᱟ᱾ ᱱᱤᱭᱟᱹ ᱫᱚ ᱮᱠᱫᱚᱢ ᱤᱧ ᱛᱚᱨᱚᱯ ᱠᱷᱚᱡ, ᱤᱧᱟᱹᱜ ᱚᱵᱷᱤᱜᱽᱜᱚᱛᱟ ᱛᱚᱨᱚᱯ ᱠᱷᱚᱡ ᱜᱮᱨᱮᱱᱴᱤ᱾ ᱟᱨ ᱵᱟᱭ ᱪᱟᱱᱥ ᱡᱩᱫᱤ ᱟᱥᱚᱞ ᱚᱯᱚᱨᱟᱫᱷᱤ ᱦᱚᱸᱠᱚ ᱥᱟᱵᱮᱭᱟ, ᱡᱚᱛᱷᱟ ᱥᱟᱺᱦᱤᱡ ᱥᱟᱡᱟ ᱫᱚ ᱦᱟᱸᱜ ᱵᱟᱝ ᱠᱚ ᱮᱢᱟᱭᱟ, ᱥᱮ ᱚᱱᱠᱟ ᱠᱮᱥ ᱜᱮ ᱵᱟᱝ ᱠᱚ ᱥᱟᱡᱟᱣᱟ᱾ ᱩᱱᱠᱩ ᱮᱢᱚᱱ ᱵᱷᱟᱵᱮ ᱠᱮᱥ ᱠᱚ ᱥᱟᱡᱟᱣᱟ, ᱩᱱᱤ ᱪᱷᱟᱲᱮ ᱧᱟᱢᱟ, ᱠᱚᱭᱮᱠ ᱢᱟᱥᱮᱨ ᱢᱚᱫᱽᱫᱷᱮ ᱩᱱᱤ ᱪᱷᱟᱲ ᱠᱚ ᱮᱢᱟ ᱫᱮᱜᱮ᱾ ᱢᱟ ᱛᱟᱦᱞᱮ ᱵᱩᱡᱷᱟᱹᱣ ᱛᱟᱵᱚᱱ ᱯᱮ᱾ ᱟᱨ ᱢᱤᱫᱴᱮᱱ ᱠᱟᱛᱷᱟ, ᱡᱟᱦᱟᱸᱭ ᱦᱟᱸᱜ ᱵᱟᱵᱲᱮ ᱠᱚ ᱜᱚᱡ ᱠᱮᱫᱮᱭᱟ, ᱵᱟᱵᱲᱮ ᱠᱩᱲᱤ ᱠᱚ ᱜᱚᱡ ᱠᱮᱫᱮᱭᱟ, ᱚᱱᱟ ᱨᱮᱫᱚ ᱠᱤᱱᱛᱩ ᱦᱟᱸᱜ ᱱᱩᱠᱩ ᱦᱤᱱᱫᱩ ᱥᱳ ᱠᱚᱞ ᱠᱚ ᱞᱟᱹᱭᱚᱜ, ᱱᱩᱠᱩ ᱠᱤᱱᱛᱩ ᱡᱚᱛᱚ ᱦᱚᱲ ᱠᱚ ᱜᱚᱲᱚ ᱟᱫᱮᱭᱟ, ᱢᱮᱱᱠᱷᱟᱱ ᱩᱱᱠᱩ ᱫᱚ ᱡᱚᱛᱚ ᱦᱚᱲ ᱠᱚ ᱜᱚᱲᱚᱣᱟᱜ ᱠᱚᱣᱟ ᱟᱨᱠᱤ, ᱡᱚᱛᱚ ᱦᱚᱲ ᱚᱱᱟ ᱱᱤᱨᱵᱤᱥᱮᱥᱮ ᱠᱚ ᱜᱚᱲᱚᱭᱮᱱᱟ᱾ ᱪᱮᱫᱟᱜ ᱢᱟᱥᱮ ᱞᱟᱹᱭ ᱯᱮ? ᱡᱩᱫᱤ ᱵᱟᱵᱲᱮ ᱵᱟᱝ ᱠᱚ ᱜᱚᱲᱚ ᱟᱠᱚᱣᱟ, ᱟᱠᱚᱣᱟᱜ ᱵᱤᱦᱟᱹ ᱨᱮ, ᱵᱟᱯᱞᱟ ᱨᱮ, ᱡᱚᱛᱚ ᱠᱤᱪᱷᱩ ᱨᱮᱜᱮ ᱵᱟᱵᱲᱮ ᱞᱟᱜᱟᱣ ᱠᱚᱣᱟ᱾ ᱵᱟᱵᱲᱮ ᱴᱷᱮᱡ ᱩᱱᱠᱩ ᱫᱚ ᱮᱠ ᱠᱚᱛᱷᱟᱭ ᱠᱚ ᱵᱚᱜᱚᱞ ᱫᱟᱵᱟᱣ ᱦᱚᱪᱚ ᱟᱠᱟᱱᱟ, ᱚᱱᱟᱛᱮ ᱩᱱᱠᱩ ᱫᱚ ᱜᱚᱲᱚ ᱛᱮᱜᱮ ᱦᱩᱭᱩᱜ ᱛᱟᱠᱚᱣᱟ᱾ ᱩᱱᱠᱩ ᱡᱩᱫᱤ ᱵᱟᱝ ᱠᱚ ᱜᱚᱲᱚ ᱟᱠᱚᱣᱟ ᱵᱟᱝ, ᱛᱟᱦᱞᱮ ᱩᱱᱠᱩᱣᱟᱜ ᱢᱤᱫ ᱪᱷᱚᱴᱟ ᱦᱚᱸ ᱵᱟᱠᱚ ᱛᱟᱲᱟᱢ ᱫᱟᱲᱮᱭᱟᱜᱼᱟ᱾ ᱠᱟᱨᱚᱱ ᱩᱱᱠᱩ ᱠᱟᱱ ᱛᱟᱠᱚ, ᱵᱟᱵᱲᱮ ᱠᱟᱱ ᱛᱟᱠᱚ ᱠᱚ ᱫᱷᱚᱨᱢᱚ ᱜᱩᱨᱩ, ᱩᱱᱠᱩ ᱠᱟᱱ ᱛᱟᱠᱚ ᱠᱚ ᱢᱟᱱᱮ ᱫᱷᱚᱨᱢᱚ ᱯᱩᱛᱷᱤ ᱡᱟᱦᱟᱸ ᱚᱱᱟ ᱨᱮᱱ ᱚᱞᱚᱜ ᱠᱚ, ᱩᱱᱠᱩ ᱠᱟᱱ ᱛᱟᱠᱚᱣᱟ ᱠᱚ ᱟᱠᱚᱣᱟᱜ ᱨᱤᱛᱤ ᱨᱮᱣᱟᱡᱽ ᱢᱟᱱᱮ ᱛᱮᱭᱟᱨ ᱠᱚ᱾ ᱚᱱᱟ ᱠᱷᱟᱹᱛᱤᱨ ᱛᱮ ᱩᱱᱠᱩᱣᱟᱜ ᱵᱩᱜᱽᱞᱤ ᱨᱮᱠᱚ ᱫᱟᱵᱟᱣ ᱦᱚᱪᱚ ᱠᱟᱱᱟ᱾ ᱢᱮᱱᱠᱷᱟᱱ ᱟᱵᱚ ᱫᱚ ᱵᱟᱝ ᱛᱚ, ᱚᱱᱟ ᱠᱷᱟᱹᱛᱤᱨ ᱛᱮ ᱟᱵᱚᱣᱟᱜ ᱞᱟᱹᱲᱦᱟᱹᱭ ᱨᱮᱫᱚ ᱵᱟᱝ ᱠᱚ ᱜᱚᱲᱚᱜᱼᱟ᱾ ᱥᱮ ᱟᱵᱚᱣᱟᱜ ᱦᱚᱠ ᱟᱹᱭᱫᱟᱹᱨ ᱞᱟᱹᱜᱤᱫ ᱫᱚ ᱟᱵᱚ ᱜᱮ ᱞᱟᱹᱲᱦᱟᱹᱭ ᱦᱩᱭᱩᱜ ᱛᱟᱵᱚᱱᱟ, ᱯᱨᱚᱛᱤᱜᱽᱜᱟ ᱦᱟᱛᱟᱣ ᱦᱩᱭᱩᱜ ᱛᱟᱵᱚᱱᱟ, ᱜᱚᱴᱟ ᱫᱤᱥᱚᱢ ᱨᱮ ᱪᱷᱚᱲᱟᱣ ᱦᱩᱭᱩᱜ ᱛᱟᱵᱚᱱᱟ, ᱟᱵᱚ ᱜᱮ ᱢᱤᱰᱤᱭᱟ ᱦᱩᱭᱩᱜ ᱛᱟᱵᱚᱱᱟ, ᱟᱵᱚ ᱜᱮ ᱟᱵᱟᱨ ᱟᱱᱫᱳᱞᱚᱱ ᱨᱮ ᱯᱷᱮᱰᱚᱜ ᱦᱩᱭᱩᱜ ᱛᱟᱵᱚᱱᱟ, ᱟᱵᱚ ᱜᱮ ᱟᱵᱟᱨ ᱱᱮᱛᱨᱤᱛᱛᱚ ᱮᱢ ᱦᱩᱭᱩᱜ ᱛᱟᱵᱚᱱᱟ, ᱟᱵᱚ ᱜᱮ ᱢᱤᱪᱷᱤᱞ ᱨᱮ ᱛᱟᱲᱟᱢ ᱦᱩᱭᱩᱜ ᱛᱟᱵᱚᱱᱟ᱾ ᱢᱟ ᱛᱚᱵᱮ ᱮᱱᱠᱷᱟᱱ ᱡᱚᱛᱚ ᱦᱚᱲ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱛᱟᱦᱮᱱ ᱛᱟᱵᱚᱱ ᱯᱮ, ᱡᱚᱛᱚ ᱦᱚᱲ ᱵᱟᱲᱟᱭ ᱦᱚᱪᱚ ᱠᱚ ᱛᱟᱵᱚᱱ ᱯᱮ, ᱟᱵᱚᱣᱟᱜ ᱞᱟᱹᱲᱦᱟᱹᱭ ᱨᱮᱫᱚ ᱚᱠᱚᱭ ᱜᱮ ᱵᱟᱝ ᱠᱚ ᱜᱚᱲᱚ ᱟᱵᱚᱱᱟ, ᱟᱵᱚ ᱟᱹᱫᱤᱵᱟᱹᱥᱤ ᱠᱚᱜᱮ ᱜᱚᱲᱚ ᱦᱩᱭᱩᱜ ᱛᱟᱵᱚᱱᱟ, ᱟᱵᱚ ᱟᱹᱫᱤᱵᱟᱹᱥᱤ ᱠᱚᱜᱮ ᱱᱮᱛᱨᱤᱛᱛᱚ ᱮᱢ ᱦᱩᱭᱩᱜ ᱛᱟᱵᱚᱱᱟ᱾ ᱢᱟ ᱛᱚᱵᱮ ᱮᱱᱠᱷᱟᱱ ᱡᱚᱛᱚ ᱦᱚᱲ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱦᱚᱲ ᱟᱯᱚᱱ ᱡᱚᱱ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱟᱨ ᱱᱚᱝᱠᱟᱱᱟᱜ ᱜᱷᱚᱴᱚᱱᱟ ᱡᱟᱦᱟᱸ ᱨᱮᱜᱮ ᱟᱵᱚ ᱟᱹᱫᱤᱵᱟᱹᱥᱤ ᱛᱤᱨᱞᱟᱹ ᱦᱚᱯᱚᱱ ᱪᱮᱛᱟᱱ ᱨᱮ ᱱᱚᱝᱠᱟ ᱚᱱᱱᱟᱭ ᱵᱷᱟᱵᱮ ᱚᱛᱛᱟᱪᱟᱨ ᱠᱟᱛᱮ ᱱᱚᱝᱠᱟ ᱛᱤᱨᱞᱟᱹ ᱦᱚᱯᱚᱱ ᱜᱚᱡ ᱠᱚ ᱛᱟᱵᱚᱱᱟ, ᱚᱸᱰᱮ ᱫᱚ ᱮᱠᱫᱚᱢ ᱠᱚᱴᱷᱳᱨ ᱠᱷᱚᱡ ᱠᱚᱴᱷᱳᱨ ᱵᱤᱫᱽᱨᱳᱦᱚᱭ ᱛᱟᱵᱚᱱ ᱯᱮ, ᱟᱱᱫᱳᱞᱚᱱ ᱛᱟᱵᱚᱱ ᱯᱮ, ᱛᱷᱟᱱᱟ ᱮᱠᱫᱚᱢ ᱥᱴᱨᱟᱭᱤᱠ ᱮᱥᱮᱫ ᱠᱮᱴᱮᱡ ᱩᱰᱩᱠ ᱦᱩᱭᱩᱜ ᱛᱟᱵᱚᱱᱟ, ᱡᱟᱛᱮ ᱚᱸᱰᱮ ᱠᱳᱱᱳ ᱯᱨᱚᱥᱟᱥᱚᱱ ᱨᱮᱱᱟᱜ ᱠᱟᱹᱢᱤ, ᱮᱴᱟᱜ ᱠᱟᱹᱢᱤ ᱜᱮ ᱵᱟᱝ ᱪᱟᱞᱟᱜ, ᱡᱚᱛᱚ ᱫᱤᱱ ᱱᱤᱭᱟᱹ ᱨᱮᱱᱟᱜ ᱟᱥᱚᱞ ᱛᱚᱫᱚᱱᱛᱚ ᱫᱳᱥᱤ ᱠᱚ ᱵᱟᱝ ᱠᱚ ᱥᱟᱵᱚᱜ᱾ ᱢᱟ ᱮᱱᱠᱷᱟᱱ ᱡᱚᱦᱟᱨ᱾